ᱢᱤᱫ ᱥᱚᱢᱚᱭ ᱤᱧ ᱟᱹᱰᱤᱜᱟᱱ ᱞᱟᱸᱫᱟᱧ ᱠᱩᱥᱤᱭᱟᱜ ᱠᱟᱱ ᱛᱟᱦᱮᱸ ᱠᱟᱱᱟ, ᱢᱮᱱᱠᱷᱟᱱ ᱱᱤᱛᱚᱜ ᱟᱨ ᱚᱱᱟ ᱞᱟᱸᱫᱟ ᱵᱟᱹᱧ ᱠᱩᱥᱤᱭᱟᱜ ᱠᱟᱱᱟ᱾ ᱪᱮᱫᱟᱜ ᱪᱚ ᱤᱧᱟᱜ ᱡᱤᱭᱚᱱ ᱠᱷᱚᱱ ᱡᱚᱛᱚ ᱞᱟᱸᱫᱟ ᱟᱨ ᱨᱟᱹᱥᱠᱟᱹ ᱟᱫ ᱪᱟᱵᱟ ᱟᱠᱟᱱᱟ᱾ ᱧᱤᱫᱟᱹ ᱢᱟᱱᱮ ᱡᱟᱦᱟᱸᱭ ᱟᱡᱨᱮᱱ ᱫᱩᱞᱟᱹᱲᱤᱭᱟᱹ ᱦᱚᱲᱟᱜ ᱯᱷᱳᱱ ᱠᱚᱞ ᱛᱟᱺᱜᱤ ᱨᱮ, ᱟᱨ ᱚᱠᱚᱭ ᱫᱚ ᱫᱩᱞᱟᱹᱲᱤᱭᱟᱹ ᱦᱤᱲᱤᱧ ᱨᱮᱱᱟᱜ ᱪᱮᱥᱴᱟ ᱨᱮ᱾ ᱩᱱᱤ ᱫᱚ ᱟᱞᱚᱢ ᱥᱮᱸᱫᱽᱨᱟᱭᱮᱭᱟ ᱚᱠᱚᱭ ᱡᱚᱛᱚ ᱠᱷᱚᱱᱮ ᱪᱮᱨᱦᱟᱣᱟ, ᱵᱚᱨᱚᱝ ᱩᱱᱤ ᱜᱮ ᱥᱮᱸᱫᱽᱨᱟᱭᱮᱢ ᱚᱠᱚᱭ ᱠᱟᱨᱚᱱ ᱛᱮ ᱟᱢᱟᱜ ᱡᱤᱭᱚᱱ ᱪᱮᱦᱨᱟ ᱜᱮᱛᱟᱢᱟ᱾ ᱡᱚᱛᱚ ᱠᱩᱲᱤ ᱫᱚ ᱠᱚᱲᱟ ᱧᱮᱞᱛᱮ ᱥᱴᱟᱭᱤᱞ ᱵᱟᱠᱚ ᱩᱫᱩᱜᱟ᱾ ᱟᱫᱷᱚᱢ ᱠᱩᱲᱤ ᱫᱚ ᱠᱚᱲᱟ ᱧᱮᱞᱛᱮ ᱵᱚᱦᱚᱜ ᱠᱚ ᱛᱩᱸᱵᱩᱫᱟ᱾ ᱤᱧ ᱥᱟᱹᱨᱤᱜᱤᱧ ᱵᱚᱠᱟ ᱜᱮᱭᱟ᱾ ᱚᱱᱟ ᱛᱮᱜᱮ ᱛᱚ ᱱᱤᱛᱚᱜ ᱦᱚᱸ ᱟᱢᱟᱜ ᱨᱩᱣᱟᱹᱲ ᱦᱤᱡᱩᱜ ᱨᱮᱱᱟᱜ ᱛᱟᱺᱜᱤ ᱨᱮ ᱢᱤᱱᱟᱹᱧᱟ᱾ ᱵᱟᱹᱧ ᱢᱮᱱᱟᱧ ᱫᱩᱞᱟᱹᱲᱮᱫ ᱢᱮᱭᱟ, ᱛᱤᱥ ᱦᱚᱸ ᱵᱟᱹᱧ ᱡᱳᱨ ᱢᱮᱭᱟ ᱦᱤᱡᱩᱜ ᱨᱮᱱᱟᱜ᱾ ᱦᱤᱡᱩᱜ ᱥᱟᱱᱟ ᱢᱮ ᱠᱷᱟᱱᱮᱢ ᱨᱩᱣᱟᱹᱲ ᱦᱤᱡᱩᱜᱼᱟ᱾ ᱦᱨᱤᱫᱚᱭ ᱨᱮᱱᱟᱜ ᱡᱟᱭᱜᱟ ᱫᱚ ᱠᱷᱟᱹᱞᱤ ᱟᱢᱟᱜ ᱠᱟᱱ ᱜᱮᱭᱟ᱾ ᱢᱤᱫᱴᱤᱡ ᱠᱟᱛᱷᱟᱢ ᱫᱤᱥᱟᱹ ᱫᱚᱦᱚᱭᱟ, ᱥᱚᱢᱚᱥᱥᱟ ᱫᱚ ᱟᱵᱚ ᱛᱤᱸᱜᱩ ᱚᱪᱚ ᱞᱟᱹᱜᱤᱫ ᱫᱚ ᱵᱟᱝ ᱦᱤᱡᱩᱜᱼᱟ᱾ ᱥᱚᱢᱚᱥᱥᱟ ᱫᱚ ᱟᱢᱟᱜ ᱰᱟᱦᱟᱨ ᱩᱫᱩᱜ ᱟᱢ ᱞᱟᱹᱜᱤᱫ ᱮ ᱦᱤᱡᱩᱜᱼᱟ᱾ ᱢᱮᱫ ᱫᱚ ᱦᱩᱭ ᱫᱟᱲᱮᱭᱟᱜᱼᱟ ᱠᱟᱹᱴᱤᱡ ᱜᱮᱭᱟ, ᱢᱮᱱᱠᱷᱟᱱ ᱢᱮᱫ ᱛᱮ ᱧᱮᱞ ᱠᱩᱠᱢᱩ ᱟᱹᱰᱤ ᱢᱟᱨᱟᱝ ᱜᱮᱭᱟ᱾ ᱥᱚᱡᱽᱡᱚ ᱥᱚᱡᱽᱡᱚ ᱛᱮ ᱫᱷᱳᱡᱽᱡᱚᱧ ᱟᱫ ᱟᱠᱟᱫᱟ᱾ ᱮᱱᱛᱮ ᱨᱮᱦᱚᱸ ᱢᱚᱱᱮᱧ ᱵᱩᱡᱷᱟᱹᱣᱟᱭ ᱠᱟᱱᱟ, ᱛᱤᱦᱤᱧ ᱵᱟᱝ ᱜᱟᱯᱟ ᱴᱷᱤᱠ ᱦᱩᱭᱩᱜ ᱜᱮᱭᱟ᱾ ᱵᱚᱠᱟ ᱦᱚᱲ ᱫᱷᱚᱠᱟ ᱠᱚ ᱧᱟᱢᱟ, ᱢᱚᱡᱽ ᱦᱚᱲ ᱠᱚᱥᱴᱚ ᱠᱚ ᱧᱟᱢᱟ, ᱟᱨ ᱥᱟᱨᱛᱷᱚᱯᱚᱨ ᱦᱚᱲ ᱨᱟᱹᱥᱠᱟᱹ ᱛᱮ ᱥᱟᱨᱟ ᱫᱤᱱ ᱠᱚ ᱠᱟᱴᱟᱣ ᱛᱟᱠᱚᱣᱟ᱾ ᱱᱚᱣᱟ ᱜᱮ ᱥᱟᱹᱨᱤ ᱠᱟᱛᱷᱟ ᱠᱟᱱᱟ᱾ ᱡᱤᱭᱚᱱ ᱫᱚ ᱦᱩᱭᱩᱜ ᱠᱟᱱᱟ ᱛᱷᱚᱲᱟ ᱜᱟᱱ ᱞᱟᱸᱫᱟ, ᱛᱷᱚᱲᱟ ᱜᱟᱱ ᱨᱟᱜ, ᱟᱨ ᱵᱟᱹᱠᱤᱭᱟᱜ ᱫᱚ ᱮᱠᱮᱱ ᱚᱵᱷᱤᱱᱚᱭ᱾ ᱱᱚᱣᱟ ᱥᱟᱨᱛᱷᱚᱯᱚᱨ ᱫᱩᱱᱤᱭᱟᱹ ᱚᱠᱚᱭ ᱦᱚᱸ ᱟᱯᱚᱱ ᱫᱚ ᱵᱟᱭ ᱵᱷᱟᱹᱵᱤ ᱢᱮᱭᱟ᱾ ᱯᱨᱚᱭᱳᱡᱚᱱ ᱦᱩᱭ ᱞᱮᱱᱠᱷᱟᱱᱮ ᱢᱮᱛᱟᱢᱟ ᱦᱟᱭ, ᱟᱨ ᱯᱨᱚᱭᱳᱡᱚᱱ ᱪᱟᱵᱟ ᱞᱮᱱᱠᱷᱟᱱᱮ ᱢᱮᱛᱟᱢᱟ ᱵᱟᱭ᱾ ᱛᱟᱺᱜᱤ ᱨᱮᱫᱚ ᱩᱱᱤ ᱜᱮᱭ ᱛᱟᱦᱮᱱᱟ ᱚᱠᱚᱭ ᱢᱚᱱ ᱠᱷᱚᱱᱟᱜ ᱥᱟᱹᱨᱤᱭ ᱫᱩᱞᱟᱹᱲ ᱢᱮᱭᱟ᱾ ᱦᱚᱲ ᱛᱷᱚᱲᱟ ᱜᱟᱱ ᱫᱩᱞᱟᱹᱲ ᱠᱚ ᱧᱟᱢ ᱞᱮᱠᱷᱟᱡ ᱦᱩᱭ ᱫᱟᱲᱮᱭᱟᱜᱼᱟ ᱡᱤᱣᱮᱫ ᱞᱟᱥᱟᱜ ᱥᱚᱝᱠᱷᱟ ᱛᱷᱚᱲᱟ ᱜᱟᱱ ᱨᱮᱦᱚᱸ ᱠᱚᱢᱟᱣ ᱠᱚᱜᱼᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱞᱟᱭᱤᱠ ᱛᱟᱵᱚᱱ ᱯᱮ᱾ ᱟᱨ ᱱᱚᱣᱟ ᱵᱷᱤᱰᱤᱭᱳ ᱢᱤᱫᱴᱟᱝ ᱥᱮᱭᱟᱨ ᱛᱟᱵᱚᱱ ᱯᱮ ᱟᱨ ᱠᱚᱢᱮᱱᱴ ᱫᱚ ᱟᱞᱚᱯᱮ ᱦᱤᱲᱤᱧᱟ, ᱪᱮᱫᱟᱜ ᱥᱮ ᱟᱯᱮᱭᱟᱜ ᱢᱤᱫᱴᱟᱝ ᱞᱟᱭᱤᱠ ᱟᱨ ᱠᱚᱢᱮᱱᱴ ᱜᱮ ᱤᱧ ᱵᱷᱤᱰᱤᱭᱳ ᱵᱮᱱᱟᱣ ᱮ ᱩᱛᱥᱟᱦᱚᱭᱤᱧᱟᱹ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱱᱚᱣᱟ ᱪᱮᱱᱮᱞ ᱯᱮ ᱥᱟᱵᱥᱠᱨᱟᱭᱤᱵ ᱛᱟᱵᱚᱱᱟ᱾